ᱥᱟᱨᱱᱟ ᱠᱷᱚᱵᱚᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱱᱛᱟᱞᱤ ᱡᱚᱜᱚᱛ ᱨᱮᱱ ᱥᱩᱯᱟᱨ ᱥᱴᱟᱨ ᱫᱚᱥᱨᱚᱛᱷ ᱦᱟᱸᱥᱫᱟ ᱜᱚᱢᱠᱮ ᱛᱟᱹᱠᱤᱱᱟᱜ ᱨᱟᱲ ᱵᱟᱝᱞᱟ ᱯᱤᱠᱪᱟᱨ ᱯᱷᱤᱞᱢ ᱴᱷᱮᱞᱟ ᱥᱟᱱᱫᱩ᱾ ᱱᱚᱣᱟ ᱯᱷᱤᱞᱢ ᱨᱮᱱ ᱰᱟᱭᱨᱮᱠᱴᱚᱨ ᱢᱚᱦᱚᱢᱢᱚᱫᱽ ᱱᱤᱡᱟᱢ᱾ ᱱᱚᱣᱟ ᱯᱷᱤᱞᱢ ᱨᱮᱵᱚᱱ ᱧᱮᱞ ᱧᱟᱢ ᱠᱚᱣᱟ ᱫᱚᱥᱨᱚᱛᱷ ᱦᱟᱸᱥᱫᱟ, ᱨᱮᱱᱩᱠᱚᱨ ᱱᱟᱜᱽ, ᱵᱤᱨᱵᱟᱦᱟ ᱦᱟᱸᱥᱫᱟ, ᱫᱷᱤᱨᱮᱱ ᱯᱟᱨᱛᱷᱚ, ᱟᱫᱤᱛᱤ, ᱟᱨᱦᱚᱸ ᱮᱠᱴᱚᱨ ᱮᱠᱴᱨᱮᱥ ᱱᱚᱣᱟ ᱯᱷᱤᱞᱢ ᱨᱮᱵᱚᱱ ᱧᱮᱞ ᱧᱟᱢ ᱠᱚᱣᱟ᱾ ᱱᱚᱣᱟ ᱯᱷᱤᱞᱢ ᱠᱟᱹᱢᱤ ᱦᱚᱨᱟ ᱨᱮ ᱢᱮᱱᱟᱜ ᱠᱚᱣᱟ ᱰᱟᱭᱨᱮᱠᱴᱚᱨ ᱢᱚᱦᱚᱢᱢᱚᱫᱽ ᱱᱤᱡᱟᱢ, ᱯᱨᱚᱰᱭᱩᱥᱟᱨ ᱮᱱ ᱥᱤᱝ, ᱠᱮᱢᱨᱟᱢᱮᱱ ᱫᱤᱵᱮᱱᱫᱚᱨ ᱢᱮᱦᱨᱟ, ᱮᱰᱤᱴᱚᱨ ᱚᱢᱤᱛ ᱥᱤᱝ, ᱢᱤᱭᱩᱡᱤᱠ ᱡᱳᱥᱤᱱᱫᱟ᱾ কোথায় আছে ওই ছোকরা ছেলা সন্ধু? ᱱᱚᱣᱟ ᱯᱷᱤᱞᱢ ᱫᱚ ᱳᱵᱤᱭᱮᱱ ᱢᱩᱵᱷᱤᱥ ᱯᱨᱚᱰᱟᱠᱥᱚᱱ ᱭᱩᱴᱩᱵ ᱪᱮᱱᱮᱞ ᱨᱮᱵᱚᱱ ᱧᱮᱞ ᱫᱟᱲᱮᱭᱟᱜᱼᱟ᱾ ᱟᱨ ᱱᱚᱣᱟ ᱪᱮᱱᱮᱞ ᱨᱮᱭᱟᱜ ᱞᱤᱝᱠ ᱫᱚ ᱟᱞᱮᱭᱟᱜ ᱰᱤᱥᱠᱨᱤᱯᱥᱚᱱ ᱨᱮ ᱢᱮᱱᱟᱜᱼᱟ, ᱚᱸᱰᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜᱼᱟ᱾ ᱱᱚᱝᱠᱟ ᱜᱮ ᱫᱤᱥᱚᱢ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱨᱱᱟ ᱠᱷᱚᱵᱚᱨ ᱭᱩᱴᱩᱵ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱢᱟ ᱮᱱᱠᱷᱟᱱ ᱡᱚᱦᱟᱨ ᱜᱮ᱾